ᱥᱟᱱᱟᱢ ᱠᱚ ᱡᱚᱦᱟᱨ, ᱤᱧ ᱫᱚ ᱞᱚᱵᱟ ᱢᱩᱨᱢᱩ, ᱟᱨ ᱱᱚᱣᱟ ᱫᱚᱯᱮ ᱧᱮᱞ ᱮᱫᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ᱾ ᱟᱫᱚ ᱛᱮᱦᱮᱧ ᱫᱚ ᱱᱚᱣᱟ ᱥᱤᱞᱫᱟᱹ ᱵᱟᱡᱟᱨ, ᱡᱟᱦᱟᱸ ᱟᱞᱮᱭᱟᱜ ᱥᱤᱞᱫᱟᱹ ᱫᱤᱥᱚᱢ ᱨᱮᱱᱟᱜ ᱥᱤᱞᱫᱟᱹ ᱵᱟᱡᱟᱨ, ᱥᱤᱞᱫᱟᱹ ᱵᱟᱡᱟᱨ ᱠᱷᱚᱱ ᱵᱮᱲᱟ ᱦᱟᱹᱥᱩᱨ ᱥᱮᱫ ᱵᱟᱹᱭᱦᱟᱹᱲ ᱛᱟᱞᱟᱨᱮ ᱢᱤᱫᱴᱟᱝ ᱟᱹᱛᱩ᱾ ᱪᱮᱫ ᱟᱹᱛᱩ ᱫᱚ? ᱪᱚᱠ ᱪᱟᱠᱞᱤ᱾ ᱪᱚᱠ ᱪᱟᱠᱞᱤ, ᱪᱷᱳᱴᱳ ᱥᱩᱠᱡᱳᱲᱟ᱾ ᱟᱫᱚ ᱱᱚᱰᱮ ᱥᱮᱴᱮᱨ ᱦᱩᱭ ᱟᱠᱟᱱᱟ᱾ ᱟᱫᱚ ᱱᱚᱰᱮ ᱥᱮᱴᱮᱨ ᱨᱮᱱᱟᱜ ᱠᱟᱨᱚᱱ ᱫᱚ ᱱᱚᱣᱟ ᱠᱟᱱᱟ, ᱱᱩᱭ ᱡᱟᱦᱟᱸᱭ ᱢᱟᱹᱭ ᱯᱮ ᱧᱮᱞᱮ ᱠᱟᱱᱟ, ᱱᱩᱭ ᱫᱚ ᱦᱩᱭᱩᱜ ᱠᱟᱱᱟᱭ ᱚᱥᱢᱤᱛᱟ ᱥᱚᱨᱮᱱ᱾ ᱟᱫᱚ ᱱᱩᱭ ᱦᱟᱸᱜ, ᱢᱟᱥᱮ ᱢᱟᱹᱭ ᱱᱚᱣᱟ ᱧᱮᱞ ᱛᱟᱢᱟ, ᱱᱚᱜᱼᱚᱭ ᱡᱮ ᱱᱤᱠᱷᱤᱞ ᱵᱚᱝᱜᱚ ᱥᱤᱠᱠᱷᱚᱠ ᱥᱚᱢᱤᱛᱤ, ᱱᱚᱣᱟ ᱱᱤᱠᱷᱤᱞ ᱵᱚᱝᱜᱚ ᱥᱤᱠᱠᱷᱚᱠ ᱥᱚᱢᱤᱛᱤ ᱦᱚᱛᱮᱛᱮ ᱢᱤᱫᱴᱟᱝ ᱥᱮᱨᱮᱧ ᱥᱟᱝᱥᱠᱨᱤᱛᱤᱠ ᱯᱨᱚᱛᱤᱡᱳᱜᱤᱛᱟ ᱨᱮᱱᱟᱜ ᱵᱮᱵᱚᱥᱛᱷᱟ ᱦᱩᱭ ᱞᱮᱱᱟ᱾ ᱮᱵᱚᱝ ᱚᱱᱟᱨᱮ ᱱᱩᱭ ᱫᱚ ᱯᱚᱱᱚᱛ ᱟᱹᱨᱤ ᱨᱮ, ᱢᱟᱱᱮ ᱡᱮᱞᱟ ᱥᱛᱚᱨ ᱨᱮ ᱯᱳᱭᱞᱳ ᱥᱤᱨᱯᱟᱹᱭ ᱦᱟᱢᱮᱴ ᱟᱠᱟᱫᱟ᱾ ᱟᱫᱚ ᱚᱱᱟ ᱞᱮᱠᱟ ᱛᱮᱜᱮ ᱱᱩᱭᱟᱜ ᱠᱟᱛᱷᱟ ᱫᱤᱥᱚᱢ ᱦᱚᱲ ᱡᱮᱢᱚᱱ ᱠᱚ ᱵᱟᱲᱟᱭ ᱢᱟ, ᱦᱳᱭ, ᱨᱟᱡᱽᱡᱚ ᱥᱛᱚᱨ ᱨᱮ ᱯᱳᱭᱞᱳ ᱥᱤᱨᱯᱟᱹᱭ ᱦᱟᱢᱮᱴ ᱟᱠᱟᱫᱟ᱾ ᱟᱫᱚ ᱯᱳᱭᱞᱳ ᱱᱚᱣᱟᱧ ᱯᱟᱲᱦᱟᱣ ᱞᱮᱜᱮ᱾ ᱱᱚᱰᱮ ᱚᱞ ᱢᱮᱱᱟᱜᱼᱟ, ᱱᱤᱠᱷᱤᱞ ᱵᱚᱝᱜᱚ ᱥᱤᱠᱠᱷᱚᱠ ᱥᱚᱢᱤᱛᱤ, ᱟᱫᱚ ᱩᱱᱠᱩᱣᱟᱜ ᱞᱳᱜᱳ ᱢᱮᱱᱟᱜᱼᱟ᱾ নিখিল বঙ্গ শিক্ষক সমিতি আয়োজিত রাজ্য সাংস্কৃতিক প্রতিযোগিতায় সিধু কানহু স্মৃতি পুরস্কার অস্মিতা সরেনকে সাফল্যের নিদর্শন স্বরূপ প্রদান করা হলো। বিষয় সাঁওতালি সঙ্গীত ক, অর্জিত স্থান প্রথম, তারিখ 29/9/2024, স্থান শেওড়াফুলি সুরেন্দ্রনাথ বিদ্যানিকেতন এবং বৈদ্যবাটি চারুশীলা বোস বালিকা বিদ্যালয়, হুগলি। ᱱᱚᱣᱟ ᱨᱮ ᱥᱚᱛᱭᱚᱯᱨᱤᱭᱚ ᱵᱷᱚᱵᱚᱱ, P14, Ganesh Chandra ᱮᱵᱷᱮᱱᱤᱭᱩ, ᱠᱳᱞᱠᱟᱛᱟ 700013᱾ ᱥᱚᱵᱷᱟᱯᱚᱛᱤ ᱥᱩᱫᱤᱯᱛᱚ ᱜᱩᱯᱛᱚ ᱵᱳᱫᱷᱚᱭ, ᱱᱤᱠᱷᱤᱞ ᱵᱚᱝᱜᱚ ᱥᱤᱠᱠᱷᱚᱠ ᱥᱚᱢᱤᱛᱤ, ᱟᱨ ᱥᱩᱠᱩᱢᱟᱨ ᱯᱟᱭᱤᱱ, ᱥᱟᱫᱷᱟᱨᱚᱱ ᱥᱚᱢᱯᱟᱫᱚᱠ, ᱱᱤᱠᱷᱤᱞ ᱵᱚᱝᱜᱚ ᱥᱤᱠᱠᱷᱚᱠ ᱥᱚᱢᱤᱛᱤ᱾ ᱟᱫᱚ ᱱᱚᱜᱼᱚ ᱱᱚᱣᱟ ᱵᱤᱥᱚᱭ ᱛᱮᱜᱮ ᱱᱟᱦᱟᱜ ᱛᱮᱦᱮᱧ ᱱᱩᱭ ᱢᱟᱹᱭ ᱥᱟᱞᱟᱜ ᱢᱤᱫ ᱵᱟᱨ ᱠᱟᱛᱷᱟ ᱜᱟᱞᱢᱟᱨᱟᱣ ᱦᱩᱭᱩᱜᱼᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱚᱥᱢᱤᱛᱟ ᱥᱚᱨᱮᱱ᱾ ᱟᱨ ᱚᱲᱟᱜ ᱫᱚ ᱚᱠᱟ ᱨᱮ ᱛᱟᱢ? ᱪᱚᱠ ᱪᱟᱠᱞᱤ᱾ ᱚᱠᱟᱨᱮᱢ ᱯᱟᱲᱦᱟᱜ ᱠᱟᱱᱟ? ᱥᱤᱞᱫᱟᱹ ᱥᱨᱤ ᱥᱨᱤ ᱥᱟᱨᱚᱫᱟᱢᱚᱱᱤ ᱵᱤᱫᱽᱫᱟᱯᱤᱴ ᱨᱮ᱾ ᱚᱠᱟ ᱠᱞᱟᱥ ᱨᱮ? 6᱾ ᱟᱫᱚ ᱱᱚᱜᱼᱚᱭ ᱦᱟᱸᱜ ᱟᱢ ᱥᱮᱨᱮᱧ ᱞᱮᱫᱟᱢ᱾ ᱱᱚᱣᱟ ᱥᱮᱨᱮᱧ ᱨᱮ ᱟᱢ ᱨᱟᱡᱽᱡᱚ ᱥᱛᱚᱨ ᱨᱮ ᱯᱳᱭᱞᱳ ᱥᱤᱨᱯᱟᱹᱢ ᱦᱟᱛᱟᱣ ᱟᱠᱟᱫᱟ᱾ ᱟᱫᱚ ᱱᱚᱣᱟ ᱫᱚ ᱯᱳᱭᱞᱳ, ᱱᱚᱣᱟ ᱨᱮᱱᱟᱜ ᱠᱚᱢᱯᱤᱴᱤᱥᱚᱱ ᱫᱚ ᱚᱠᱟᱨᱮ ᱮᱦᱚᱵ ᱞᱮᱱᱟ? ᱯᱨᱚᱛᱷᱚᱢ ᱫᱚ ᱟᱞᱮ ᱥᱠᱩᱞ ᱨᱮ ᱮᱦᱚᱵ ᱞᱮᱱᱟ᱾ ᱟᱪᱪᱷᱟ᱾ ᱥᱠᱩᱞ ᱨᱮᱫᱚ ᱵᱞᱚᱠ ᱠᱷᱚᱱᱟᱜ ᱦᱩᱭ ᱞᱮᱱᱟ᱾ ᱦᱮᱸ᱾ ᱵᱞᱚᱠ ᱨᱤᱧ ᱥᱮᱠᱮᱱᱰ ᱠᱟᱱᱟ, ᱛᱟᱨᱯᱚᱨᱮ ᱡᱮᱞᱟ ᱨᱤᱧ ᱪᱟᱞᱟᱣ ᱠᱟᱱᱟ, ᱡᱮᱞᱟ ᱨᱮ ᱯᱷᱟᱨᱥᱴ, ᱛᱟᱨᱯᱚᱨᱮ ᱨᱟᱡᱽᱡᱚ ᱨᱤᱧ ᱪᱟᱞᱟᱣ ᱠᱟᱱᱟ᱾ ᱟᱪᱪᱷᱟ, ᱡᱟᱦᱟᱸ ᱡᱮᱞᱟ ᱨᱮ ᱦᱩᱭᱱᱟ, ᱚᱱᱟ ᱫᱚ ᱚᱠᱟ ᱨᱮ ᱦᱩᱭ ᱞᱮᱱᱟ ᱠᱚᱢᱯᱤᱴᱤᱥᱚᱱ ᱫᱚ? ᱡᱷᱟᱲᱜᱨᱟᱢ ᱠᱩᱢᱩᱫ ᱠᱩᱢᱟᱨᱤ ᱤᱱᱥᱴᱤᱴᱤᱭᱩᱥᱚᱱ ᱨᱮ᱾ ᱚᱸᱰᱮ ᱦᱚᱸ ᱯᱷᱟᱨᱥᱴ ᱮᱱᱟ? ᱟᱪᱪᱷᱟ, ᱤᱱᱟᱹ ᱯᱚᱨ ᱱᱚᱜᱼᱚᱭ ᱡᱟᱦᱟᱸ 29ᱥᱮ ᱥᱮᱯᱴᱮᱢᱵᱚᱨ ᱱᱚᱰᱮᱢ ᱪᱟᱞᱟᱣ ᱮᱱᱟ, ᱚᱱᱟ ᱥᱩᱨᱮᱱᱫᱨᱚᱱᱟᱛᱷ᱾ ᱥᱩᱨᱮᱱᱫᱨᱚ ᱵᱤᱫᱽᱫᱟᱯᱤᱴ᱾ ᱟᱫᱚ ᱛᱟᱦᱚᱞᱮ ᱱᱚᱜᱼᱚᱭ ᱡᱮ ᱟᱢᱮᱢ ᱯᱷᱟᱥᱴ ᱮᱱ ᱫᱚ ᱨᱟᱡᱽᱡᱚ ᱨᱮ, ᱟᱵᱚᱣᱟᱜ ᱥᱟᱶᱛᱟᱞᱤ ᱥᱚᱝᱜᱤᱛ ᱠᱚ ᱵᱤᱵᱷᱟᱜᱽ ᱨᱮ, ᱟᱢ ᱪᱮᱫ ᱞᱮᱠᱟᱢ ᱵᱩᱡᱷᱟᱹᱣ ᱮᱫᱟ ᱱᱤᱛᱚᱜ? ᱤᱧ ᱟᱹᱰᱤ ᱢᱚᱡᱽ ᱜᱤᱧ ᱵᱩᱡᱷᱟᱹᱣ ᱠᱮᱫᱟ᱾ ᱵᱟᱹᱧ ᱟᱥᱟ ᱞᱮᱱᱟ ᱡᱮ ᱯᱷᱟᱥᱴᱚᱜ ᱜᱤᱭᱟᱹᱧ᱾ ᱦᱮᱸ᱾ ᱟᱫᱚ ᱯᱷᱟᱥᱴ ᱠᱟᱹᱱᱟᱹᱧ, ᱟᱹᱰᱤ ᱵᱷᱟᱜᱮ ᱜᱤᱧ ᱵᱩᱡᱷᱟᱹᱣ ᱮᱫᱟ᱾ ᱟᱫᱚ ᱱᱚᱣᱟ ᱠᱷᱚᱵᱚᱨ ᱡᱚᱠᱷᱚᱱ ᱟᱯᱮ ᱚᱲᱟᱜ ᱦᱚᱲ ᱠᱚᱠᱚ ᱵᱟᱰᱟᱭ ᱠᱮᱫᱟ ᱡᱮ ᱯᱷᱟᱥᱴ ᱠᱟᱱᱟᱭ, ᱩᱱᱠᱩ ᱪᱮᱫ ᱠᱚᱠᱚ ᱢᱮᱛᱟᱢ ᱠᱟᱱᱟ? ᱢᱤᱛᱟᱹᱧ ᱠᱟᱱᱟ ᱠᱚ, "ᱟᱹᱰᱤ ᱵᱷᱟᱜᱮ, ᱟᱨᱦᱚᱸ ᱵᱷᱚᱵᱤᱥᱥᱚᱛ ᱨᱮ ᱟᱨᱦᱚᱸ ᱱᱚᱝᱠᱟ ᱥᱮᱨᱮᱧ ᱢᱮ᱾" ᱟᱪᱪᱷᱟ, ᱟᱫᱚ ᱛᱟᱦᱚᱞᱮ ᱱᱚᱣᱟ ᱥᱮᱨᱮᱧ ᱡᱮ ᱟᱢᱮᱢ ᱥᱮᱨᱮᱧ ᱠᱮᱫ ᱫᱚ, ᱚᱱᱟ ᱫᱚ ᱱᱟᱦᱟᱜ ᱟᱠᱚ ᱜᱮᱠᱚ ᱵᱟᱪᱷᱟᱣᱮᱫ ᱯᱮ ᱛᱟᱦᱮᱸᱫ ᱢᱤᱫᱴᱟᱝ ᱥᱮᱨᱮᱧ ᱛᱚ? ᱟᱫᱚ ᱱᱚᱣᱟ ᱥᱠᱩᱞ ᱨᱮ ᱡᱟᱦᱟᱸ ᱠᱚᱢᱯᱤᱴᱤᱥᱚᱱ ᱥᱮᱞᱮᱫᱚᱜ ᱞᱟᱦᱟ ᱟᱢ ᱥᱮᱨᱮᱧ ᱵᱟᱲᱟᱭ ᱛᱟᱦᱮᱸᱫ ᱮᱢ ᱥᱮ ᱵᱟᱝ? ᱵᱟᱝ᱾ ᱵᱟᱢ ᱥᱮᱨᱮᱧ ᱵᱟᱲᱟᱭ ᱛᱟᱦᱮᱸᱫ? ᱩᱦᱩᱸ᱾ ᱢᱟᱱᱮ ᱱᱚᱣᱟ ᱥᱠᱩᱞ ᱨᱮ ᱪᱟᱞᱟᱣ ᱠᱟᱛᱮ ᱜᱮ, ᱚᱱᱟ ᱠᱚᱢᱯᱤᱴᱤᱥᱚᱱ ᱟᱬᱜᱚ ᱠᱟᱛᱮ ᱜᱮ ᱚᱱᱟᱜᱮ ᱯᱳᱭᱞᱳ? ᱟᱹᱰᱤ ᱱᱟᱯᱟᱭ ᱠᱟᱛᱷᱟ᱾ ᱟᱪᱪᱷᱟ, ᱱᱚᱰᱮ ᱟᱯᱮ ᱟᱛᱳ ᱨᱮ ᱡᱟᱦᱟᱸᱭ ᱥᱮᱨᱮᱧ ᱠᱚ ᱪᱚᱨᱪᱟᱭᱟ ᱚᱱᱠᱟᱱ ᱦᱚᱲ ᱠᱚ ᱢᱮᱱᱟᱜ ᱠᱚᱣᱟ? ᱵᱟᱝ᱾ ᱡᱟᱦᱟᱱᱟᱜ ᱮᱱᱮᱡ ᱥᱮᱨᱮᱧ ᱠᱚ ᱦᱩᱭᱩᱜᱼᱟ ᱟᱵᱚᱣᱟᱜ ᱥᱟᱶᱛᱟ ᱨᱮᱱᱟᱜ, ᱡᱮ ᱞᱟᱜᱽᱲᱮ ᱠᱚ, ᱥᱚᱦᱨᱟᱭ ᱠᱚ, ᱚᱱᱟ ᱠᱚ ᱦᱩᱭᱩᱜ ᱜᱮᱭᱟ ᱥᱮ ᱵᱟᱝ? ᱵᱟᱝ ᱦᱩᱭᱩᱜᱼᱟ᱾ ᱟᱪᱪᱷᱟ, ᱱᱚᱜᱼᱚᱭ ᱡᱮ ᱢᱤᱫᱴᱟᱝ ᱟᱛᱳ ᱡᱟᱦᱟᱸ ᱫᱚ ᱛᱮᱦᱮᱧ ᱟᱞᱮ ᱞᱮ ᱦᱮᱡ ᱮᱱᱟ, ᱦᱚᱨ ᱦᱚᱸ ᱫᱚᱢᱮ ᱵᱟᱝ ᱥᱩᱵᱤᱫᱷᱟ, ᱞᱮᱸᱡᱮᱫ ᱞᱚᱥᱚᱫ ᱜᱮᱭᱟ, ᱫᱟᱜ ᱛᱚᱸᱵᱟ ᱟᱠᱟᱱᱟ, ᱢᱟᱱᱮ ᱱᱚᱣᱟ ᱨᱮᱱᱟᱜ ᱡᱳᱜᱟᱡᱳᱜᱽ ᱫᱚ ᱟᱹᱰᱤ ᱪᱷᱤᱸᱰᱟᱹᱞ ᱜᱮᱭᱟ᱾ ᱛᱚ ᱱᱚᱝᱠᱟᱱ ᱡᱟᱭᱜᱟ ᱨᱤᱱᱤᱡ ᱛᱮᱦᱮᱧ ᱢᱟᱹᱭ ᱟᱵᱚᱣᱟᱜ ᱥᱟᱱᱛᱟᱲᱤ ᱥᱮᱨᱮᱧ ᱛᱮ ᱨᱟᱡᱽᱡᱚ ᱥᱛᱚᱨ ᱨᱮ ᱯᱳᱭᱞᱳ ᱥᱤᱨᱯᱟᱹᱭ ᱦᱟᱢᱮᱴ ᱟᱠᱟᱫᱟ᱾ ᱟᱪᱪᱷᱟ ᱵᱚᱭᱦᱟ, ᱟᱢ ᱫᱚ ᱧᱩᱛᱩᱢ ᱪᱮᱫ ᱛᱟᱢ? ᱵᱤᱢᱚᱞ ᱥᱚᱨᱮᱱ᱾ ᱟᱨ ᱛᱟᱦᱚᱞᱮ ᱟᱢ ᱱᱩᱭ ᱚᱥᱢᱤᱛᱟ ᱨᱮᱱ ᱫᱚ ᱪᱤᱞᱤ ᱠᱟᱱᱟᱢ? ᱟᱡ ᱠᱟᱠᱩ᱾ ᱟᱪᱪᱷᱟ, ᱟᱫᱚ ᱛᱮᱦᱮᱧ ᱦᱟᱸᱜ ᱱᱚᱜᱼᱚ ᱱᱚᱣᱟ ᱥᱮᱨᱮᱧ ᱠᱷᱟᱹᱛᱤᱨ ᱛᱮ ᱡᱮ ᱯᱳᱭᱞᱳ ᱥᱤᱨᱯᱟᱹᱭ ᱧᱟᱢ ᱠᱮᱫᱟ, ᱱᱚᱣᱟ ᱟᱯᱮ ᱚᱲᱟᱜ ᱦᱚᱲ ᱪᱮᱫ ᱞᱮᱠᱟ ᱯᱮ ᱩᱭᱦᱟᱹᱨ ᱮᱫᱟ? ᱵᱟᱝ, ᱟᱞᱮ ᱫᱚ ᱢᱚᱴᱟᱢᱩᱴᱤ ᱟᱹᱰᱤ ᱨᱟᱹᱥᱠᱟᱹ ᱜᱮ, ᱢᱚᱴᱟᱢᱩᱴᱤ᱾ ᱟᱹᱰᱤ ᱨᱟᱹᱥᱠᱟᱹ ᱜᱮ ᱵᱟᱝ? ᱦᱮᱸ᱾ ᱟᱫᱚ ᱛᱟᱦᱚᱞᱮ ᱠᱷᱟᱱ ᱢᱟᱹᱭ, ᱱᱚᱜᱼᱚ ᱱᱚᱣᱟ ᱥᱮᱨᱮᱧ ᱫᱚ ᱟᱢ ᱟᱨᱦᱚᱸᱢ ᱪᱚᱨᱪᱟ ᱤᱫᱤᱭᱟ ᱥᱮ ᱟᱫᱚ ᱱᱤᱱᱟᱹᱜ ᱫᱷᱟᱹᱨᱤᱡ ᱜᱮ? ᱪᱮᱫ ᱞᱮᱠᱟᱢ ᱩᱭᱦᱟᱹᱨ ᱮᱫᱟ? ᱱᱤᱛᱚᱜ ᱫᱚᱧ ᱯᱟᱲᱦᱟᱜᱼᱟ, ᱢᱟᱨᱟᱝ ᱠᱟᱛᱮ ᱧᱮᱞᱤᱧ ᱪᱚᱨᱪᱟᱭᱟᱹᱧ ᱥᱮ ᱵᱟᱝ᱾ ᱟᱪᱪᱷᱟ, ᱟᱪᱪᱷᱟ᱾ ᱦᱳᱭ, ᱟᱫᱚ ᱯᱟᱲᱦᱟᱜ ᱨᱮᱛᱚ ᱦᱟᱸᱜ ᱢᱚᱱᱳᱡᱳᱜᱽ ᱢᱟ ᱯᱩᱨᱟᱹ ᱜᱮ ᱮᱢ ᱦᱩᱭᱩᱜ ᱛᱟᱢᱟ᱾ ᱟᱫᱚ ᱡᱮ ᱚᱱᱟ ᱛᱟᱞᱟ ᱛᱟᱞᱟ ᱨᱮ ᱦᱚᱭᱛᱳ ᱛᱟᱨᱟᱥᱤᱧ ᱵᱮᱲᱟ ᱥᱮ ᱮᱢᱱᱤ ᱮᱠᱞᱟ ᱠᱚᱨᱮ ᱱᱚᱝᱠᱟ ᱛᱚ ᱜᱟᱱᱚᱜ ᱜᱮᱭᱟ, ᱚᱱᱟ ᱠᱚᱫᱚ ᱜᱟᱱᱚᱜ ᱜᱮᱭᱟ᱾ ᱦᱚᱭᱛᱳ ᱡᱮ ᱱᱚᱣᱟ ᱫᱚᱢᱮ ᱤᱭᱟᱹ ᱩᱛᱟᱹᱨ ᱚᱞᱚᱜ ᱯᱟᱲᱦᱟᱜ ᱵᱟᱹᱜᱤ ᱠᱟᱛᱮ ᱚᱱᱠᱟ ᱫᱚ ᱦᱟᱸᱜ ᱵᱟᱝ ᱫᱚᱨᱠᱟᱨᱚᱜᱼᱟ᱾ ᱛᱚ ᱨᱮᱣᱟᱡᱽ ᱫᱚᱦᱚ ᱞᱮᱠᱟ ᱫᱚ ᱦᱚᱭᱛᱳ ᱡᱟᱦᱟᱸ ᱥᱮᱫ ᱮᱢ ᱪᱟᱞᱟᱜ ᱠᱟᱱᱟ, ᱜᱩᱱ ᱜᱩᱱ ᱜᱩᱱᱮᱢ ᱥᱮᱨᱮᱧ ᱤᱫᱤᱭᱮᱫᱟ ᱥᱟᱭᱠᱮᱞ ᱠᱚᱛᱮ, ᱱᱚᱣᱟ ᱠᱚᱫᱚ ᱜᱟᱱᱚᱜ ᱜᱮᱭᱟ, ᱦᱮᱸ ᱥᱮ ᱵᱟᱝ? ᱱᱚᱝᱠᱟ ᱠᱟᱛᱮ ᱦᱚᱸ ᱥᱮᱨᱮᱧ ᱠᱚᱫᱚ ᱢᱟᱱᱮ ᱪᱚᱨᱪᱟ ᱫᱚ ᱜᱟᱱᱚᱜ ᱜᱮᱭᱟ᱾ ᱛᱟᱦᱞᱮ ᱱᱚᱜᱼᱚᱭ ᱯᱮ ᱟᱸᱡᱚᱢ ᱠᱮᱫ ᱛᱟᱵᱚᱱᱟ ᱚᱥᱢᱤᱛᱟ ᱥᱚᱨᱮᱱ᱾ ᱟᱫᱚ ᱱᱚᱣᱟ ᱠᱟᱛᱷᱟ ᱜᱮ ᱫᱤᱥᱚᱢ ᱦᱚᱲ ᱴᱷᱮᱱ ᱯᱟᱥᱱᱟᱣ ᱦᱩᱭᱱᱟ ᱡᱮ ᱟᱹᱰᱤ ᱨᱟᱹᱥᱠᱟᱹᱭ ᱵᱩᱡᱷᱟᱹᱣ ᱠᱮᱫᱟ ᱮᱵᱚᱝ ᱯᱷᱟᱥᱴ ᱠᱟᱱᱟᱭ᱾ ᱟᱨ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱱᱚᱣᱟ ᱥᱮᱨᱮᱧ ᱦᱚᱸ ᱢᱤᱫᱴᱟᱝ ᱠᱮᱨᱤᱭᱟᱨ ᱛᱮᱭᱟᱨ ᱨᱮ ᱞᱟᱹᱠᱛᱤᱭᱟᱱᱟᱜ ᱦᱟᱹᱴᱤᱧ ᱠᱟᱱᱟ ᱮᱵᱚᱝ ᱱᱚᱣᱟᱛᱮ ᱫᱤᱥᱚᱢ ᱨᱮᱠᱚ ᱯᱷᱮᱢᱟᱥ ᱟᱠᱟᱱᱟ ᱦᱚᱲ᱾ ᱱᱚᱣᱟ ᱦᱚᱸ ᱢᱤᱫᱴᱟᱝ ᱥᱟᱵᱡᱮᱠᱴ ᱠᱟᱱᱟ᱾ ᱟᱫᱚ ᱡᱟᱦᱟᱸ ᱛᱤᱥ ᱡᱩᱫᱤ ᱟᱭᱟᱜ ᱢᱚᱱ ᱚᱱᱛᱚᱨᱮ ᱞᱟᱹᱭᱟ ᱱᱚᱣᱟ ᱵᱤᱥᱚᱭ ᱪᱟᱞᱟᱣ ᱫᱟᱲᱮᱭᱟᱜᱼᱟᱭ, ᱟᱫᱚ ᱟᱞᱮᱭᱟᱜ ᱠᱩᱥᱤ ᱨᱟᱹᱥᱠᱟᱹ ᱛᱮ ᱟᱞᱮ ᱱᱩᱭ ᱢᱟᱹᱭ ᱴᱷᱮᱱ ᱟᱥᱤᱨᱵᱟᱫᱽ ᱛᱟᱦᱮᱱ ᱠᱟᱱᱟ ᱡᱮ ᱟᱭᱟᱜ ᱚᱞᱚᱜ ᱯᱟᱲᱦᱟᱣ, ᱟᱭᱟᱜ ᱱᱚᱣᱟ ᱥᱮᱨᱮᱧ ᱪᱚᱨᱪᱟ ᱥᱮ ᱟᱭᱟᱜ ᱡᱤᱵᱚᱱ ᱡᱚᱛᱚ ᱥᱮᱫ ᱠᱷᱚᱱ ᱥᱟᱯᱷᱚᱞᱞᱚ ᱢᱚᱱᱰᱤᱛᱚᱜ ᱢᱟ, ᱱᱚᱣᱟ ᱟᱸᱥ ᱠᱟᱛᱮ ᱜᱮ ᱫᱤᱥᱚᱢ ᱦᱚᱲ ᱴᱷᱮᱱ ᱱᱚᱣᱟ ᱵᱟᱨᱛᱟ ᱞᱮ ᱵᱷᱮᱡᱟᱭᱮᱫᱟ᱾ ᱟᱫᱚ ᱢᱟ ᱟᱡ ᱨᱮᱱ ᱜᱟᱨᱡᱮᱱ ᱡᱟᱦᱟᱱᱟᱜ ᱡᱩᱫᱤᱢ ᱞᱟᱹᱭ ᱠᱷᱟᱱ᱾ ᱱᱚᱜᱼᱚᱭ ᱡᱮ ᱟᱯᱮᱭᱟᱜ ᱠᱩᱥᱤ ᱨᱟᱹᱥᱠᱟᱹ, ᱱᱚᱣᱟ ᱠᱟᱛᱷᱟ ᱜᱮ ᱫᱤᱥᱚᱢ ᱦᱚᱲ ᱴᱷᱮᱱ᱾ ᱠᱩᱥᱤ ᱜᱮ ᱦᱟᱸᱜ ᱮᱠᱷᱚᱱ ᱫᱚ᱾ ᱦᱮᱸ᱾ ᱵᱷᱚᱵᱤᱥᱥᱚᱛ ᱟᱡ ᱡᱩᱫᱤ ᱪᱮᱥᱴᱟᱭᱟᱭ ᱯᱟᱲᱦᱟᱣ ᱯᱩᱨᱟᱹᱣ ᱠᱟᱛᱮ, ᱚᱱᱟ ᱫᱚ ᱟᱡ ᱪᱮᱛᱟᱱ ᱨᱮ ᱰᱤᱯᱮᱱᱰ ᱟᱭ ᱛᱚ᱾ ᱦᱮᱸ᱾ ᱢᱟᱱᱮ ᱟᱯᱮᱭᱟᱜ ᱫᱚ ᱢᱟᱱᱟ ᱵᱟᱨᱚᱱ ᱫᱚ ᱵᱟᱹᱱᱩᱜᱼᱟ? ᱵᱟᱝ, ᱵᱟᱝ, ᱵᱟᱝ᱾ ᱠᱟᱨᱚᱱ ᱡᱮᱦᱮᱛᱩ ᱟᱵᱚᱱᱟᱜ ᱱᱚᱣᱟ ᱢᱟ ᱠᱟᱞᱪᱟᱨ ᱠᱟᱱ ᱛᱟᱵᱚᱱᱟ᱾ ᱠᱟᱞᱪᱟᱨ ᱠᱟᱱ ᱛᱟᱵᱚᱱᱟ, ᱦᱳᱭ᱾ ᱛᱟᱦᱞᱮ ᱢᱟᱹᱭ ᱴᱷᱤᱠ ᱜᱮᱭᱟ, ᱱᱚᱜᱼᱚᱭ ᱢᱟ ᱱᱚᱣᱟ ᱠᱟᱹᱡ ᱧᱮᱞ ᱦᱚᱪᱚ ᱠᱚᱢ᱾ ᱦᱳᱭ, ᱱᱚᱜᱼᱚᱭ ᱛᱚ ᱱᱩᱭᱟᱜ ᱥᱤᱫ ᱥᱟᱠᱟᱢ ᱥᱟᱨᱴᱤᱯᱷᱤᱠᱮᱴ᱾ ᱟᱫᱚ ᱱᱚᱣᱟ ᱜᱮ ᱛᱮᱦᱮᱧᱟᱜ ᱜᱟᱞᱢᱟᱨᱟᱣ ᱱᱩᱭ ᱥᱟᱞᱟᱜ ᱱᱚᱜᱼᱚᱭ ᱜᱟᱞᱢᱟᱨᱟᱣ ᱦᱩᱭᱱᱟ᱾ ᱢᱟ ᱥᱟᱱᱟᱢ ᱠᱚᱜᱮ ᱡᱚᱦᱟᱨ᱾ ᱡᱚᱦᱟᱨ᱾